ᱫᱟᱨᱟᱭ ᱠᱟᱱ 8 ᱡᱩᱱ 2023 ᱨᱮ ᱵᱟᱝᱞᱟ ᱵᱚᱱᱫ ᱠᱚ ᱦᱚᱦᱚ ᱟᱠᱟᱫᱟ United Forum of All Adivasi Organization ᱯᱟᱦᱴᱟ ᱥᱮᱫ ᱠᱷᱚᱱ᱾ ᱚᱱᱟᱛᱮ ᱥᱚᱝᱜᱚᱴᱷᱚᱱ ᱨᱮᱱ ᱟᱹᱜᱩᱣᱟᱹᱱ ᱠᱚ ᱵᱷᱮᱜᱟᱨ ᱵᱷᱮᱜᱟᱨ ᱴᱷᱟᱶ ᱨᱮ ᱥᱮᱱ ᱠᱟᱛᱮ ᱟᱯᱱᱟᱨ ᱜᱟᱞᱢᱟᱨᱟᱣ ᱛᱟᱞᱟᱛᱮ ᱫᱤᱥᱚᱢ ᱦᱚᱲ ᱠᱚ ᱵᱟᱰᱟᱭ ᱦᱚᱪᱚᱭᱮᱫ ᱠᱚᱣᱟ ᱡᱮ ᱟᱹᱛᱩ ᱨᱮᱱ ᱥᱟᱱᱟᱢ ᱦᱚᱲ ᱡᱟᱛᱮ ᱱᱚᱣᱟ ᱵᱚᱱᱫ ᱠᱟᱹᱢᱤ ᱦᱚᱨᱟ ᱨᱮᱠᱚ ᱥᱮᱞᱮᱫᱚᱜ ᱢᱟ᱾ ᱟᱹᱛᱩ ᱨᱮᱱ ᱥᱟᱱᱟᱢ ᱦᱚᱲ ᱠᱚ ᱪᱤᱨᱜᱟᱹᱞᱮᱫ ᱠᱚᱣᱟ᱾ ᱚᱱᱟ ᱞᱮᱠᱟᱨᱮ ᱟᱹᱛᱩ ᱟᱹᱛᱩ ᱜᱟᱯᱟᱞᱢᱟᱨᱟᱣ ᱦᱚᱸ ᱪᱟᱞᱟᱜ ᱠᱟᱱᱟ᱾ ᱱᱚᱣᱟ ᱜᱟᱯᱟᱞᱢᱟᱨᱟᱣ ᱨᱮᱠᱚ ᱞᱟᱦᱟ ᱦᱮᱡ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ᱾ ᱴᱷᱤᱠ ᱚᱱᱠᱟᱱᱟᱜ ᱜᱮ ᱢᱤᱫᱴᱟᱝ ᱪᱤᱛᱟᱹᱨ ᱧᱮᱞ ᱧᱟᱢ ᱟᱠᱟᱱᱟ, ᱡᱟᱦᱟᱸ ᱫᱚ ᱢᱟᱞᱫᱟ ᱦᱚᱱᱚᱛ ᱦᱟᱵᱤᱵᱽᱯᱩᱨ ᱛᱷᱟᱱᱟ ᱨᱮᱭᱟᱜ ᱥᱚᱭᱤᱫᱽᱯᱩᱨ ᱟᱹᱛᱩ ᱨᱮ᱾ ᱡᱟᱦᱟᱸᱭ ᱦᱚᱲ ST ᱵᱟᱝ ᱠᱟᱱᱟ ᱠᱚ, ᱩᱱᱠᱩ ᱫᱚ ᱱᱤᱛ ᱡᱳᱨ ᱡᱚᱵᱚᱥᱛᱤ ST ᱛᱟᱹᱞᱤᱠᱟ ᱨᱮᱠᱚ ᱨᱟᱠᱟᱵᱚᱜ ᱠᱟᱱᱟ᱾ ᱚᱱᱟ ᱠᱷᱟᱹᱛᱤᱨ ᱛᱮ ᱵᱷᱮᱜᱟᱨ ᱵᱷᱮᱜᱟᱨ ᱴᱷᱟᱶ ᱨᱮ ᱩᱱᱠᱩ ᱫᱚ ᱨᱮᱞ ᱠᱚ ᱡᱟᱸᱜᱮ ᱫᱟᱨᱟᱢᱮᱫ ᱠᱟᱱᱟ, ᱰᱟᱦᱟᱨ ᱠᱚ ᱡᱟᱸᱜᱮ ᱫᱟᱨᱟᱢᱮᱫ ᱠᱟᱱᱟ, ᱢᱚᱱᱛᱨᱤ ᱥᱟᱶ ᱠᱚ ᱧᱟᱯᱟᱢᱚᱜ ᱠᱟᱱᱟ, MLA ᱠᱚ ᱥᱟᱶ ᱠᱚ ᱧᱟᱯᱟᱢᱚᱜ ᱠᱟᱱᱟ᱾ ᱡᱟᱦᱟᱸᱭ ᱠᱚ ᱦᱚᱛᱮᱛᱮ ᱟᱠᱚᱣᱟᱜ ᱠᱟᱹᱢᱤ ᱦᱚᱨᱟ ᱞᱟᱦᱟᱜᱼᱟ, ᱩᱱᱠᱩ ᱥᱟᱶ ᱜᱮᱠᱚ ᱧᱟᱯᱟᱢᱚᱜ ᱠᱟᱱᱟ᱾ ᱢᱟᱨᱟᱝ ᱢᱟᱨᱟᱝ ᱱᱮᱛᱟ ᱢᱚᱱᱛᱨᱤ ᱠᱚᱦᱚᱸ ᱩᱱᱠᱩᱣᱟᱜ ᱠᱟᱛᱷᱟ ᱟᱸᱡᱚᱢ ᱠᱟᱛᱮ ᱱᱟᱥᱮᱭᱟᱜ ᱞᱩᱛᱩᱨ ᱫᱚᱠᱚ ᱴᱷᱮᱯᱮᱭᱮᱫ ᱠᱟᱱᱟ᱾ ᱱᱚᱝᱠᱟᱱ ᱠᱟᱛᱷᱟ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱵᱟᱰᱟᱭ ᱠᱟᱛᱮ ᱩᱱᱠᱩ ᱵᱤᱨᱩᱫᱽ ᱨᱮ ᱱᱤᱛ ᱠᱚ ᱪᱷᱩᱴᱟᱹᱣ ᱟᱠᱟᱱᱟ᱾ ᱚᱱᱟ ᱠᱷᱟᱹᱛᱤᱨ ᱫᱟᱨᱟᱭ ᱠᱟᱱ 8 ᱡᱩᱱ 2023 ᱦᱤᱞᱳᱜ ᱵᱟᱝᱞᱟ ᱵᱚᱱᱫ ᱨᱮᱭᱟᱜ ᱠᱟᱛᱷᱟ ᱠᱚ ᱪᱷᱟᱹᱴᱭᱟᱹᱨ ᱟᱠᱟᱫᱟ᱾ ᱚᱱᱟ ᱵᱟᱝᱞᱟ ᱵᱚᱱᱫ ᱠᱟᱹᱢᱤ ᱦᱚᱨᱟ ᱡᱟᱛᱮ ᱥᱟᱨ ᱥᱟᱹᱜᱩᱱ ᱠᱚᱜ ᱢᱟ, ᱚᱱᱟᱛᱮ ᱵᱷᱮᱜᱟᱨ ᱵᱷᱮᱜᱟᱨ ᱴᱷᱟᱶ ᱨᱮ ᱡᱟᱦᱟᱸ ᱛᱤᱱᱟᱹᱜ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚᱣᱟᱜ ᱥᱚᱝᱜᱚᱴᱷᱚᱱ ᱢᱮᱱᱟᱜ ᱟᱠᱟᱫᱟ, ᱡᱷᱚᱛᱚ ᱥᱚᱝᱜᱚᱴᱷᱚᱱ ᱨᱮᱱ ᱦᱚᱲ ᱜᱮ ᱟᱯᱟᱱ ᱟᱹᱯᱤᱱ ᱠᱟᱹᱢᱤ ᱨᱮᱠᱚ ᱪᱷᱩᱴᱟᱹᱣ ᱟᱠᱟᱱᱟ᱾ ᱚᱠᱚᱭ ᱫᱚ ᱢᱟᱞᱫᱟ ᱱᱟᱠᱷᱟ, ᱚᱠᱚᱭ ᱫᱚ ᱨᱟᱭᱜᱚᱸᱡᱽ ᱱᱟᱠᱷᱟ, ᱚᱠᱚᱭ ᱫᱚ ᱠᱳᱞᱠᱟᱛᱟ ᱱᱟᱠᱷᱟ, ᱵᱚᱨᱫᱷᱚᱢᱟᱱ ᱱᱟᱠᱷᱟ, ᱵᱷᱮᱜᱟᱨ ᱵᱷᱮᱜᱟᱨ ᱴᱷᱟᱶ ᱨᱮ ᱡᱟᱛᱮ ᱥᱟᱱᱛᱟᱲ ᱦᱚᱲ ᱠᱚ ᱪᱮᱸᱜᱷᱟᱜ ᱢᱟ ᱟᱨ 8 ᱡᱩᱱ ᱦᱤᱞᱳᱜ ᱜᱚᱴᱟ ᱠᱚ ᱵᱚᱱᱫ ᱪᱟᱵᱟᱭ ᱢᱟ, ᱚᱱᱟ ᱞᱟᱹᱜᱤᱫ ᱥᱟᱱᱛᱟᱲ ᱦᱚᱲ ᱠᱚ ᱵᱩᱡᱷᱟᱹᱣ ᱠᱚ ᱠᱟᱱᱟ᱾ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱦᱚᱸ ᱛᱷᱤᱨ ᱫᱚ ᱵᱟᱹᱱᱩᱜ ᱟᱠᱟᱫ ᱠᱚᱣᱟ᱾ ᱩᱱᱠᱩ ᱦᱚᱸ ᱵᱷᱮᱜᱟᱨ ᱵᱷᱮᱜᱟᱨ ᱴᱷᱟᱶ ᱨᱮ ᱥᱟᱱᱛᱟᱲ ᱦᱚᱲ ᱠᱚ ᱪᱮᱸᱜᱷᱟᱣᱮᱫ ᱠᱚᱣᱟ, ᱥᱟᱱᱛᱟᱲ ᱦᱚᱲ ᱠᱚ ᱵᱩᱡᱷᱟᱹᱣ ᱠᱚ ᱠᱟᱱᱟ, ᱡᱩᱫᱤ ᱮᱴᱟᱜ ᱜᱟᱛᱟᱠ ᱨᱮᱱ ᱦᱚᱲ ᱠᱚ STᱜᱼᱟ, ᱛᱟᱦᱚᱞᱮ ᱦᱟᱯᱮᱱ ᱫᱤᱱ ᱨᱮ ᱥᱟᱱᱛᱟᱲ ᱦᱚᱲ ᱫᱚ ᱟᱨ ᱪᱮᱫ ᱦᱚᱸ ᱵᱟᱝ ᱠᱚ ᱧᱟᱢᱟ᱾ ᱚᱱᱠᱟᱜᱮ ᱢᱤᱫ ᱫᱩᱯᱲᱩᱵ ᱨᱮᱭᱟᱜ ᱪᱤᱛᱟᱹᱨ ᱧᱮᱞ ᱮᱱᱟ ᱢᱟᱞᱫᱟ ᱦᱚᱱᱚᱛ ᱦᱟᱵᱤᱵᱽᱯᱩᱨ ᱛᱷᱟᱱᱟ ᱨᱮᱭᱟᱜ ᱥᱟᱭᱤᱫᱽᱯᱩᱨ ᱟᱛᱳ ᱨᱮ᱾ ᱟᱛᱳ ᱨᱮᱱ ᱦᱚᱲ ᱦᱚᱦᱚ ᱡᱟᱣᱨᱟ ᱠᱟᱛᱮ ᱥᱟᱱᱟᱢ ᱞᱮᱠᱟᱱ ᱠᱟᱛᱷᱟ ᱠᱚ ᱞᱟᱹᱭ ᱵᱩᱡᱷᱟᱹᱣ ᱠᱚ ᱠᱟᱱᱟ ᱟᱨ 8 ᱡᱩᱱ ᱦᱤᱞᱳᱜ ᱡᱩᱫᱤ ᱥᱚᱨᱠᱟᱨ ᱟᱡᱛᱮ ᱵᱟᱭ ᱵᱚᱱᱫᱚᱭᱟ, ᱛᱟᱦᱚᱞᱮ ᱰᱟᱦᱟᱨ ᱨᱮ ᱪᱟᱞᱟᱣ ᱠᱟᱛᱮ ᱥᱟᱱᱛᱟᱲ ᱦᱚᱲ ᱫᱚ ᱥᱟᱱᱟᱢ ᱜᱟᱹᱰᱤ ᱠᱚ ᱵᱚᱱᱫ ᱪᱟᱵᱟᱭᱟ᱾ ᱡᱚᱦᱟᱨ, ᱟᱞᱮ ᱛᱮᱦᱮᱧ ᱞᱮ ᱡᱟᱣᱨᱟ ᱟᱠᱟᱱᱟ ᱡᱟᱦᱟᱸ ᱟᱵᱚ ᱳᱭᱮᱥᱴ ᱵᱮᱝᱜᱚᱞ ᱨᱮ 8 ᱛᱟᱹᱨᱤᱠᱷ, ᱡᱮᱴᱟ 8ᱮᱭ ᱡᱩᱱ, ᱡᱟᱦᱟᱸ ᱢᱤᱫᱴᱟᱝ ᱵᱚᱱᱫ ᱦᱚᱦᱚ ᱦᱩᱭ ᱠᱟᱱᱟ United Forum of All Adivasi Organized West Bengal ᱦᱚᱛᱮᱛᱮ᱾ ᱡᱟᱦᱟᱸ ᱱᱚᱣᱟ ᱢᱮᱱ ᱨᱮᱱᱟᱜ ᱩᱫᱽᱫᱮᱥᱥᱚ ᱫᱚ, ᱦᱚᱦᱚ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱱᱩᱠᱩ ᱡᱮ ᱟᱵᱚ ᱱᱩᱠᱩ ᱠᱩᱲᱵᱤ ᱥᱮ ᱢᱟᱦᱟᱛᱚ ᱡᱮ ᱟᱵᱚ ᱮᱥᱴᱤ ᱨᱮ, ᱟᱹᱫᱤᱵᱟᱹᱥᱤ ᱨᱮᱠᱚ ᱥᱮᱞᱮᱫᱚᱜ ᱠᱟᱱ, ᱱᱚᱣᱟ ᱱᱤᱭᱮ ᱜᱮ ᱱᱚᱰᱮ ᱥᱳᱫᱯᱩᱨ ᱟᱛᱳ ᱨᱮ ᱢᱟᱱᱮ ᱢᱟᱹᱡᱷᱤ ᱵᱟᱵᱟ ᱦᱚᱛᱮᱛᱮ ᱱᱚᱣᱟ ᱜᱟᱞᱢᱟᱨᱟᱣ ᱢᱤᱫᱴᱟᱝ ᱥᱟᱹᱛ ᱦᱩᱭᱱᱟ ᱡᱮ ᱱᱚᱣᱟ ᱨᱮᱱᱟᱜ ᱠᱟᱹᱢᱤ ᱦᱚᱨᱟ ᱪᱮᱫ ᱞᱮᱠᱟᱛᱮ ᱥᱟᱵ ᱥᱟᱯᱲᱟᱣ ᱦᱩᱭᱩᱜᱼᱟ, ᱱᱚᱣᱟ ᱪᱮᱛᱟᱱ ᱛᱮ ᱛᱮᱦᱮᱧ ᱱᱚᱰᱮ ᱫᱚ ᱫᱩᱲᱩᱵ ᱦᱩᱭ ᱟᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱧᱩᱛᱩᱢ ᱜᱚᱢᱠᱮ? ᱧᱩᱛᱩᱢ ᱤᱧᱟᱹᱜ ᱫᱚ ᱥᱮᱢᱚᱞ ᱦᱟᱸᱥᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱚᱵᱤᱵᱽᱯᱩᱨ ᱢᱩᱞᱩᱠ ᱯᱟᱨᱜᱟᱱᱟ᱾ ᱤᱧᱟᱹᱜ ᱧᱩᱛᱩᱢ ᱫᱚ ᱥᱩᱠᱞᱟᱞ ᱦᱟᱸᱥᱫᱟ, ᱥᱳᱫᱯᱩᱨ ᱨᱮᱱ ᱢᱟᱹᱡᱷᱤ ᱵᱟᱵᱟ ᱞᱮᱠᱟᱛᱮ ᱤᱧ ᱫᱚ ᱢᱮᱱᱟᱹᱧᱟ᱾ ᱟᱪᱪᱷᱟ, ᱛᱚ ᱡᱟᱦᱟᱸ ᱦᱚᱸᱜᱼᱚ ᱱᱚᱣᱟ ᱟᱵᱚ ᱟᱹᱫᱤᱵᱟᱹᱥᱤ ᱥᱚᱝᱜᱚᱴᱷᱚᱱ ᱛᱚᱨᱚᱯ ᱠᱷᱚᱱ ᱡᱮ ᱱᱚᱣᱟ 8ᱮᱭ ᱡᱩᱱ ᱡᱟᱦᱟᱸ ᱱᱚᱣᱟ ᱵᱟᱝᱞᱟ ᱵᱚᱱᱫ ᱠᱚ ᱦᱚᱦᱚ ᱟᱠᱟᱫ, ᱛᱚ ᱱᱚᱣᱟ ᱱᱤᱭᱮᱛᱮ ᱟᱯᱮ ᱟᱛᱳ ᱥᱮ ᱟᱯᱮ ᱱᱚᱣᱟ ᱴᱚᱴᱷᱟ ᱨᱮ ᱪᱮᱫ ᱞᱮᱠᱟ ᱱᱚᱣᱟ ᱱᱤᱭᱮᱛᱮ ᱟᱞᱳᱪᱚᱱᱟ ᱠᱚ ᱪᱟᱞᱟᱜ ᱠᱟᱱᱟ? ᱟᱞᱳᱪᱚᱱᱟ ᱫᱚ ᱟᱞᱮ ᱫᱚ ᱤᱭᱩᱴᱩᱵᱽ ᱨᱮᱞᱮ ᱧᱮᱞᱮᱫ ᱛᱟᱦᱮᱱᱟ ᱞᱟᱦᱟ, ᱢᱮᱱᱠᱷᱟᱱ ᱛᱮᱦᱮᱧ ᱚᱠᱟᱴᱟᱜ ᱜᱟᱞᱢᱟᱨᱟᱣ ᱦᱩᱭᱱᱟ, ᱱᱚᱣᱟ ᱡᱚᱛᱚ ᱦᱚᱲ ᱞᱮ ᱵᱟᱲᱟᱭ ᱠᱮᱫᱟ᱾ ᱡᱮ ᱱᱚᱣᱟ ᱵᱟᱠᱷᱨᱟ ᱛᱮ ᱟᱞᱮ ᱦᱚᱸ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ, ᱵᱟᱲᱟᱭ ᱧᱟᱢ ᱠᱮᱫᱟᱞᱮ ᱡᱮ 8ᱮᱭ ᱡᱩᱱ ᱱᱚᱣᱟ ᱠᱩᱲᱵᱤ ᱠᱚᱠᱚ ᱮᱥᱴᱤ ᱨᱮᱠᱚ ᱥᱟᱹᱢᱤᱞᱚᱜ ᱠᱟᱱ, ᱚᱱᱟ ᱠᱟᱨᱚᱱ ᱛᱮ ᱚᱠᱟᱴᱟᱜ ᱵᱚᱱᱫ ᱦᱚᱦᱚ ᱟᱠᱟᱫ, ᱚᱱᱟ ᱵᱚᱱᱫ ᱨᱮ ᱟᱞᱮ ᱦᱚᱸ ᱥᱚᱠᱨᱤᱭᱚ ᱵᱷᱟᱵᱮ ᱤᱭᱟᱹᱜ ᱟᱞᱮ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱢᱤᱫ ᱴᱷᱟᱶ ᱠᱷᱚᱱ ᱟᱨ ᱢᱤᱫ ᱴᱷᱟᱶ ᱪᱟᱞᱟᱜ ᱦᱤᱡᱩᱜ ᱦᱚᱲ ᱡᱟᱛᱮ ᱡᱟᱦᱟᱱ ᱮᱴᱠᱮᱴᱚᱬᱮ ᱨᱮ ᱟᱞᱚ ᱠᱚ ᱯᱟᱲᱟᱜ ᱢᱟ, ᱚᱱᱟ ᱠᱷᱟᱹᱛᱤᱨ ᱛᱮ ᱯᱳᱥᱴᱟᱨ ᱠᱚ ᱞᱟᱜᱟᱣᱮᱫ ᱠᱟᱱᱟ, ᱢᱟᱭᱠᱤᱝ ᱠᱚ ᱠᱚᱨᱟᱣᱮᱫ ᱠᱟᱱᱟ, ᱡᱟᱛᱮ ᱮᱱᱦᱤᱞᱳᱜ ᱡᱟᱦᱟᱸᱭ ᱢᱤᱫ ᱴᱷᱟᱶ ᱠᱷᱚᱱ ᱟᱨ ᱢᱤᱫ ᱴᱷᱟᱶ ᱠᱚ ᱪᱟᱞᱟᱜᱼᱟ, ᱩᱱᱠᱩ ᱡᱟᱛᱮ ᱡᱟᱦᱟᱱ ᱮᱴᱠᱮᱴᱚᱬᱮ ᱨᱮ ᱟᱞᱚ ᱠᱚ ᱯᱟᱲᱟᱜ ᱢᱟ, ᱚᱱᱟᱛᱮ ᱞᱟᱦᱟᱨᱮ ᱠᱟᱛᱷᱟ ᱠᱚ ᱵᱟᱰᱟᱭ ᱦᱚᱪᱚᱭᱮᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛᱚᱜ ᱢᱤᱫᱴᱟᱝ ᱢᱟᱨᱟᱝ ᱠᱷᱚᱵᱚᱨ ᱦᱤᱡᱩᱜᱚᱜ ᱠᱟᱱᱟ᱾ ᱵᱟᱲᱟᱭ ᱧᱟᱢ ᱟᱠᱟᱱᱟ ᱡᱮ ᱵᱟᱞᱮᱥᱚᱨ ᱨᱮ ᱡᱟᱦᱟᱸ ᱠᱚᱨᱚᱢᱚᱱᱰᱚᱞ ᱮᱠᱥᱯᱨᱮᱥ ᱵᱮᱜᱷᱚᱴᱚᱱ ᱜᱷᱚᱴᱟᱣ ᱟᱠᱟᱱ, ᱱᱚᱣᱟ ᱵᱮᱜᱷᱚᱴᱚᱱ ᱠᱷᱚᱱ ᱦᱚᱲ ᱩᱫᱽᱫᱷᱟᱹᱨ ᱠᱟᱛᱮ ᱳᱭᱮᱥᱴ ᱵᱮᱝᱜᱚᱞ ᱨᱮᱱ ᱡᱟᱦᱟᱸᱭ ᱠᱚ ᱛᱟᱦᱮᱸ ᱠᱟᱱᱟ, ᱩᱱᱠᱩ ᱩᱫᱽᱫᱷᱟᱹᱨ ᱠᱟᱛᱮ ᱳᱭᱮᱥᱴ ᱵᱮᱝᱜᱚᱞ ᱛᱮᱠᱚ ᱟᱹᱜᱩᱭᱮᱫ ᱠᱚ ᱛᱟᱦᱮᱸᱫ᱾ ᱢᱮᱱᱠᱷᱟᱱ ᱯᱚᱥᱪᱤᱢ ᱢᱮᱫᱽᱱᱤᱯᱩᱨ ᱨᱮ ᱥᱮᱴᱮᱨ ᱠᱟᱛᱮ ᱚᱱᱟ ᱵᱟᱥ ᱜᱟᱹᱰᱤ ᱛᱮᱠᱚ ᱟᱹᱜᱩᱭᱮᱫ ᱠᱚ ᱛᱟᱦᱮᱸᱫ, ᱚᱱᱟ ᱵᱟᱥ ᱜᱟᱹᱰᱤ ᱦᱚᱸ ᱟᱨᱦᱚᱸ ᱢᱤᱫ ᱫᱷᱟᱣ ᱮᱠᱥᱤᱰᱮᱱᱴ ᱦᱩᱭ ᱟᱠᱟᱱᱟ᱾ ᱢᱮᱱᱫᱚ ᱞᱟᱹᱭ ᱜᱟᱱᱚᱜᱚᱜᱼᱟ ᱡᱮ ᱩᱱᱠᱩ ᱮᱠᱥᱤᱰᱮᱱᱴ ᱠᱷᱚᱱ ᱵᱟᱧᱪᱟᱣ ᱠᱟᱛᱮ ᱠᱚ ᱟᱹᱜᱩᱭᱮᱫ ᱠᱚᱣᱟ, ᱢᱮᱱᱠᱷᱟᱱ ᱚᱱᱟ ᱵᱟᱥ ᱜᱮ ᱟᱨᱦᱚᱸ ᱢᱤᱫ ᱫᱷᱟᱣ ᱮᱠᱥᱤᱰᱮᱱᱴ ᱮᱱᱟ᱾ ᱦᱟᱦᱟᱲᱟᱜ ᱢᱤᱫᱴᱟᱝ ᱜᱷᱚᱴᱚᱱ᱾ ᱱᱚᱣᱟ ᱨᱮᱱᱟᱜ ᱥᱟᱱᱟᱢ ᱟᱯᱰᱮᱴ ᱦᱤᱡᱩᱜ ᱠᱟᱱᱟ, ᱟᱹᱰᱤ ᱞᱚᱜᱚᱱ ᱥᱟᱶ ᱨᱮ ᱛᱟᱦᱮᱱ ᱯᱮ᱾ ᱱᱤᱛ ᱫᱚ ᱩᱱ ᱦᱟᱹᱵᱤᱡ ᱛᱮᱵᱚᱱ ᱧᱮᱞ ᱦᱟᱛᱟᱲ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱜᱩᱯᱤ ᱪᱟᱞᱟᱣ ᱠᱟᱛᱮ ᱜᱚᱡ ᱦᱚᱪᱚᱭᱮᱱᱟᱭ ᱡᱚᱜᱚᱱᱱᱟᱛᱷ ᱦᱮᱢᱵᱨᱚᱢ ᱧᱩᱛᱩᱢᱟᱱ ᱢᱤᱫ ᱦᱚᱲ᱾ ᱵᱟᱰᱟᱭ ᱧᱟᱢ ᱟᱠᱟᱱᱟ ᱡᱮ ᱵᱟᱝᱢᱟ ᱩᱱᱤ ᱫᱚ ᱟᱡᱨᱮᱱ ᱡᱚᱴᱟᱣ ᱥᱟᱞᱟᱜ ᱥᱤᱢᱲᱤᱯᱟᱨ ᱵᱩᱨᱩᱭ ᱪᱟᱞᱟᱣ ᱟᱠᱟᱱ ᱛᱟᱦᱮᱸᱫ ᱟᱨ ᱩᱱ ᱚᱠᱛᱚ ᱵᱤᱨ ᱨᱮᱱ ᱟᱹᱢᱟᱹᱞᱤᱭᱟᱹᱣᱟᱜ ᱢᱮᱫ ᱥᱟᱢᱟᱝ ᱨᱮ ᱯᱟᱲᱟᱣ ᱮᱱ ᱠᱷᱟᱹᱛᱤᱨ ᱜᱮ ᱵᱤᱨ ᱵᱤᱵᱷᱟᱜᱽ ᱨᱮᱱ ᱦᱚᱲ ᱫᱚ ᱜᱩᱞᱤ ᱠᱚ ᱟᱲᱟᱜ ᱠᱮᱫᱟ ᱟᱨ ᱚᱱᱟ ᱜᱩᱞᱤ ᱛᱮ ᱢᱤᱫ ᱦᱚᱲ ᱫᱚᱭ ᱵᱟᱡᱟᱣ ᱮᱱᱟ, ᱡᱟᱦᱟᱸᱭᱮ ᱵᱟᱡᱟᱣ ᱮᱱᱟ ᱩᱱᱤ ᱫᱚᱭ ᱜᱩᱨ ᱮᱱᱟ ᱟᱨ ᱡᱚᱴᱟᱣ ᱠᱚᱲᱟ ᱡᱟᱦᱟᱸᱭ ᱛᱟᱦᱮᱸ ᱟᱠᱟᱱ ᱛᱟᱦᱮᱸᱫ ᱩᱱᱤ ᱫᱚᱭ ᱫᱟᱹᱲ ᱠᱮᱜᱼᱟ᱾ ᱱᱚᱝᱠᱟᱱ ᱢᱤᱫᱴᱟᱝ ᱦᱟᱦᱟᱲᱟᱜ ᱜᱷᱚᱴᱚᱱ ᱦᱩᱭ ᱟᱠᱟᱱᱟ, ᱚᱱᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱛᱟᱞᱵᱟᱸᱫᱷ ᱟᱛᱳ ᱴᱚᱴᱷᱟ ᱨᱮ᱾ ᱯᱷᱚᱨᱮᱥᱴ ᱰᱤᱯᱟᱨᱴᱢᱮᱱᱴ ᱦᱟᱜ ᱵᱟᱱᱫᱩᱠ ᱛᱮᱠᱚ ᱜᱩᱞᱤ ᱜᱚᱡ ᱠᱮᱫᱮᱭᱟ ᱢᱤᱫ ᱥᱟᱱᱛᱟᱲ ᱦᱚᱲ᱾ ᱩᱱᱤᱭᱟᱜ ᱧᱩᱛᱩᱢ ᱫᱚ ᱡᱚᱜᱚᱱᱱᱟᱛᱷ ᱦᱮᱢᱵᱨᱚᱢ᱾ ᱟᱛᱳ ᱛᱟᱭ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱛᱟᱞᱵᱟᱱᱫᱟ ᱨᱮ᱾ ᱵᱟᱰᱟᱭᱚᱜ ᱠᱟᱱᱟ, ᱩᱱᱤ ᱦᱚᱲ ᱫᱚ ᱟᱠᱚ ᱚᱲᱟᱜ ᱫᱷᱟᱨᱮ ᱨᱮ ᱢᱮᱱᱟᱜ ᱟᱠᱟᱫ ᱥᱤᱢᱞᱤᱯᱟᱲ ᱵᱩᱨᱩ, ᱚᱱᱟ ᱵᱩᱨᱩ ᱨᱮ ᱜᱟᱹᱭ ᱰᱟᱝᱨᱟ ᱠᱟᱰᱟ ᱮ ᱤᱫᱤ ᱞᱮᱫ ᱠᱚ ᱛᱟᱦᱮᱸᱫ ᱟᱹᱛᱤᱧ ᱞᱟᱹᱜᱤᱫ ᱛᱮ᱾ ᱥᱮᱛᱟᱜ ᱵᱮᱲᱟᱭ ᱤᱫᱤ ᱞᱮᱫ ᱠᱚᱣᱟ, ᱤᱱᱟᱹ ᱛᱟᱭᱚᱢ ᱚᱸᱰᱮ ᱠᱷᱚᱱ ᱫᱚᱭ ᱨᱩᱣᱟᱹᱲ ᱦᱮᱡ ᱞᱮᱱ ᱛᱟᱦᱮᱸᱫ᱾ ᱛᱟᱨᱟᱥᱤᱧ ᱵᱮᱲᱟ 4 ᱵᱟᱡᱮ ᱚᱠᱛᱚ ᱩᱱᱤ ᱫᱚ ᱟᱨᱦᱚᱸ ᱢᱤᱫᱴᱟᱝ ᱡᱚᱴᱟᱣ ᱱᱤᱭᱟᱹᱛᱮ ᱵᱩᱨᱩ ᱛᱮᱭ ᱪᱟᱞᱟᱣ ᱞᱮᱱ ᱛᱟᱦᱮᱸᱫ᱾ ᱩᱱ ᱚᱠᱛᱚ ᱜᱮ ᱵᱤᱨ ᱵᱤᱵᱷᱟᱜᱽ ᱨᱮᱱ ᱦᱚᱲ ᱥᱟᱢᱟᱝ ᱨᱮ ᱩᱱᱤ ᱯᱟᱲᱟᱣ ᱞᱮᱱᱛᱮ ᱵᱤᱨ ᱵᱤᱵᱷᱟᱜᱽ ᱨᱮᱱ ᱦᱚᱲ ᱫᱚ ᱜᱩᱞᱤ ᱠᱚ ᱟᱲᱟᱜ ᱞᱮᱫᱟ᱾ ᱩᱱ ᱚᱠᱛᱚ ᱟᱡ ᱨᱮᱱ ᱡᱟᱦᱟᱸᱭ ᱡᱚᱴᱟᱣᱮ ᱛᱟᱦᱮᱸ ᱠᱟᱱ, ᱩᱱᱤ ᱫᱚ ᱡᱟᱦᱟᱸ ᱞᱮᱠᱟᱛᱮᱭ ᱧᱤᱨ ᱯᱩᱪᱩᱡ ᱮᱱᱟ ᱟᱨ ᱟᱡ ᱫᱚᱭ ᱜᱩᱞᱤ ᱡᱚᱥ ᱚᱪᱚᱭᱮᱱᱟ᱾ ᱡᱟᱦᱟᱸᱭ ᱡᱚᱴᱟᱣᱮ ᱛᱟᱦᱮᱸ ᱠᱟᱱ, ᱩᱱᱤ ᱫᱚ ᱟᱛᱳ ᱴᱚᱞᱟ ᱨᱮᱱ ᱦᱚᱲᱮ ᱞᱟᱹᱭᱟᱫ ᱠᱚᱣᱟ ᱟᱨ ᱵᱚᱭᱦᱟ ᱠᱚᱭ ᱞᱟᱹᱭᱟᱫ ᱠᱚᱣᱟ᱾ ᱡᱷᱚᱛᱚ ᱦᱚᱲ ᱛᱮ ᱩᱱᱤ ᱯᱟᱸᱡᱟ ᱠᱚ ᱪᱟᱞᱟᱣ ᱞᱮᱱ ᱛᱟᱦᱮᱸᱫ᱾ ᱢᱮᱱᱠᱷᱟᱱ ᱡᱟᱦᱟᱸ ᱴᱷᱟᱶ ᱨᱮᱠᱚ ᱜᱩᱞᱤ ᱞᱮᱫᱮ, ᱚᱸᱰᱮ ᱫᱚ ᱵᱟᱭ ᱛᱟᱦᱮᱸ ᱠᱟᱱᱟ, ᱮᱴᱟᱜ ᱫᱷᱟᱨᱮ ᱨᱮᱭ ᱛᱟᱦᱮᱸ ᱠᱟᱱᱟ᱾ ᱟᱛᱳ ᱴᱚᱞᱟ ᱨᱮᱱ ᱦᱚᱲ ᱥᱟᱱᱟᱢ ᱯᱟᱸᱡᱟ ᱯᱟᱸᱡᱟ ᱛᱮ ᱵᱟᱝ ᱠᱚ ᱧᱟᱢ ᱞᱮᱫᱮ ᱛᱮ ᱧᱤᱫᱟᱹ ᱵᱮᱲᱟ ᱚᱲᱟᱜ ᱠᱚ ᱨᱩᱣᱟᱹᱲ ᱦᱮᱡ ᱞᱮᱱ ᱛᱟᱦᱮᱸᱫ᱾ ᱫᱚᱥᱟᱨ ᱦᱤᱞᱳᱜ ᱟᱨᱦᱚᱸ ᱥᱮᱛᱟᱜ ᱵᱮᱲᱟ ᱩᱱᱠᱩ ᱫᱚ ᱩᱱᱤ ᱦᱚᱲ ᱯᱟᱸᱡᱟ ᱠᱚ ᱪᱟᱞᱟᱣ ᱞᱮᱱᱟ᱾ ᱥᱮᱛᱟᱜ 8 ᱴᱟᱲᱟᱝ ᱚᱠᱛᱚ ᱩᱱᱤ ᱫᱚᱠᱚ ᱧᱟᱢ ᱞᱮᱫᱮ ᱛᱟᱦᱮᱸᱫ᱾ ᱧᱮᱞ ᱠᱮᱫᱮᱭᱟ ᱠᱚ ᱛᱤ ᱨᱮ ᱟᱨ ᱯᱟᱸᱡᱽᱨᱟ ᱥᱮᱫ ᱨᱮᱭ ᱵᱟᱡᱟᱣ ᱟᱠᱟᱱᱟ ᱥᱮ ᱠᱚ ᱜᱩᱞᱤ ᱟᱠᱟᱫᱮᱭᱟ᱾ ᱩᱱᱤ ᱦᱚᱲ ᱚᱸᱰᱮ ᱠᱷᱚᱱ ᱠᱚ ᱩᱫᱽᱫᱷᱟᱹᱨ ᱟᱹᱜᱩ ᱠᱮᱫᱮᱭᱟ ᱚᱲᱟᱜ᱾ ᱢᱮᱱᱠᱷᱟᱱ ᱵᱤᱨ ᱵᱤᱵᱷᱟᱜᱽ ᱨᱮᱱ ᱦᱚᱲ ᱫᱚ ᱩᱱᱤ ᱟᱨᱦᱚᱸ ᱮᱴᱟᱜ ᱥᱮᱫ ᱤᱫᱤᱭᱮ ᱞᱟᱹᱜᱤᱫ ᱛᱮ ᱟᱹᱰᱤ ᱠᱩᱨᱩᱢᱩᱴᱩ ᱨᱮᱠᱚ ᱪᱷᱩᱴᱟᱹᱣ ᱞᱮᱱ ᱛᱟᱦᱮᱸᱫ᱾ ᱢᱮᱱᱠᱷᱟᱱ ᱟᱛᱳ ᱴᱚᱞᱟ ᱨᱮᱱ ᱥᱟᱱᱟᱢ ᱦᱚᱲ ᱡᱩᱢᱤᱫ ᱠᱟᱛᱮ ᱩᱱᱤᱭᱟᱜ ᱦᱚᱲᱢᱚ ᱨᱩᱠᱷᱤᱭᱟᱹᱭ ᱞᱟᱹᱜᱤᱫ ᱥᱮ ᱡᱟᱛᱮ ᱵᱟᱝ ᱠᱚ ᱤᱫᱤ ᱫᱟᱲᱮᱭᱟᱜ ᱢᱟ, ᱚᱱᱟ ᱞᱟᱹᱜᱤᱫ ᱰᱟᱦᱟᱨ ᱨᱮᱜᱮ ᱠᱚ ᱛᱟᱬᱟᱜ ᱟᱠᱟᱱ ᱛᱟᱦᱮᱸᱫ᱾ ᱪᱟᱞᱟᱣ ᱞᱮᱱᱟᱭ ᱩᱱᱤ ᱫᱚ ᱠᱟᱰᱟ ᱜᱩᱯᱤ, ᱢᱮᱱᱫᱚ ᱱᱟᱦᱟᱜ ᱩᱱᱤ ᱯᱟᱱᱛᱮ ᱪᱟᱞᱟᱣ ᱞᱮᱱ ᱛᱟᱦᱮᱱᱟ᱾ ᱢᱤᱫᱴᱟᱝ ᱠᱚᱲᱟ ᱥᱟᱞᱟᱜ ᱮ ᱪᱟᱞᱟᱣ ᱞᱮᱱᱟ, ᱵᱩᱰᱷᱟᱱ ᱢᱩᱨᱢᱩ ᱥᱟᱞᱟᱜ᱾ ᱩᱱᱤ ᱠᱚᱲᱟ ᱥᱟᱞᱟᱜ ᱮ ᱪᱟᱞᱟᱣ ᱞᱮᱱ ᱛᱟᱦᱮᱸ ᱠᱟᱱᱟ᱾ ᱟᱫᱚ ᱩᱱᱤ ᱵᱩᱰᱷᱟᱱ ᱫᱚ ᱡᱮᱛᱮ ᱵᱮᱲᱮ ᱠᱚ ᱯᱷᱟᱭᱨᱤᱝ ᱠᱮᱜᱼᱟ, ᱢᱤᱫ ᱛᱮᱠᱤᱱ ᱫᱟᱹᱲ ᱞᱮᱫ ᱜᱮ ᱛᱟᱦᱮᱸ ᱫᱚ᱾ ᱵᱩᱰᱷᱟᱹᱱ ᱫᱚᱭ ᱫᱟᱹᱲ ᱯᱩᱪᱩᱡ ᱮᱱᱟ ᱟᱨ ᱤᱧ ᱵᱚᱠᱚᱧ ᱫᱚ ᱩᱱᱤ ᱫᱚᱭ ᱯᱷᱟᱭᱨᱤᱝ ᱵᱟᱡᱟᱣ ᱦᱚᱪᱚᱭᱮᱱᱟ᱾ ᱱᱚᱣᱟ ᱤᱭᱟᱹ ᱞᱮᱠᱟᱱ ᱡᱟᱭᱜᱟ ᱨᱮ ᱢᱤᱫᱴᱟᱝ ᱛᱤ ᱟᱨ ᱱᱚᱰᱮ ᱯᱟᱸᱡᱟᱨ ᱤᱭᱟᱹ ᱥᱮᱫ ᱛᱮᱜᱮ ᱚᱱᱟ ᱠᱚᱞᱡᱟ ᱨᱮᱜᱮ ᱵᱟᱡᱟᱣ ᱮᱱᱟᱭ᱾ ᱟᱫᱚ ᱪᱟᱞᱟᱣ ᱞᱮᱱ ᱛᱟᱦᱮᱸ ᱠᱟᱱᱟᱞᱤᱧ, ᱚᱱᱠᱟᱛᱮ ᱩᱱᱤ ᱡᱟᱦᱟᱸᱭ ᱠᱚᱲᱟᱭ ᱫᱟᱹᱲ ᱯᱩᱪᱩᱡ ᱮᱱᱟ, ᱩᱱᱤ ᱠᱚᱲᱟ ᱫᱚᱭ ᱥᱮᱴᱮᱨ ᱠᱟᱛᱮᱫ ᱤᱧᱮ ᱞᱟᱹᱭᱟᱹᱧ ᱠᱟᱱᱟ, "ᱫᱟᱫᱟ, ᱪᱟᱞᱟᱣ ᱞᱮᱱ ᱛᱟᱦᱮᱸ ᱞᱤᱧ ᱠᱟᱰᱟ ᱯᱟᱱᱛᱮ, ᱩᱱ ᱚᱠᱛᱚ ᱨᱮᱠᱚ ᱯᱷᱟᱭᱨᱤᱝ ᱠᱮᱫ ᱞᱤᱧ ᱠᱷᱟᱹᱛᱤᱨ ᱤᱧ ᱫᱩᱧ ᱫᱟᱹᱲ ᱯᱩᱪᱩᱡ ᱟᱠᱟᱱᱟ, ᱟᱨ ᱵᱟᱹᱵᱩ ᱫᱚ ᱯᱟᱞᱮ ᱚᱠᱟ ᱥᱮᱫ ᱪᱚ ᱢᱮᱱᱟᱜ ᱠᱟᱫᱮ, ᱫᱟᱹᱲ ᱯᱩᱪᱩᱡ ᱟᱠᱟᱱ ᱜᱮᱭᱟᱭ, ᱯᱟᱞᱮᱱ ᱢᱮᱱᱟᱭ ᱜᱮᱭᱟ᱾" ᱚᱱᱟ ᱫᱚ ᱢᱮᱛᱟᱭ ᱠᱟᱱᱟ, "ᱛᱚᱵᱮ ᱵᱚᱱ ᱪᱟᱞᱟᱜᱼᱟ, ᱱᱚᱰᱮᱱ ᱠᱚ ᱠᱚᱲᱟ ᱠᱚᱧ ᱤᱫᱤ ᱠᱚᱣᱟ, ᱤᱫᱤ ᱠᱚᱣᱟ ᱞᱟᱝ ᱟᱨ ᱞᱟᱝ ᱯᱟᱱᱛᱮ ᱠᱚᱣᱟ᱾" ᱚᱱᱠᱟᱛᱮ ᱠᱚᱲᱟ ᱠᱩᱲᱤ ᱛᱮᱞᱮ ᱪᱟᱞᱟᱣᱮᱱᱟ, ᱯᱟᱱᱛᱮ ᱠᱮᱫ ᱠᱤᱱᱟᱞᱮ, ᱯᱟᱱᱛᱮ ᱠᱮᱫᱮᱭᱟᱞᱮ᱾ ᱧᱤᱫᱟᱹ 10:30 ᱠᱷᱚᱱ 2ᱴᱟ ᱫᱷᱟᱹᱵᱤᱡ ᱞᱮ ᱯᱟᱱᱛᱮ ᱠᱮᱫᱮᱭᱟ, ᱵᱟᱞᱮ ᱧᱟᱢ ᱞᱮᱫᱮᱭᱟ᱾ ᱵᱚᱛᱚᱨ ᱦᱚᱸ ᱦᱤᱡᱩᱜ ᱠᱟᱱᱟ, ᱯᱟᱪᱷᱮᱱ ᱟᱨᱦᱚᱸ ᱠᱚ ᱦᱤᱡᱩᱜᱼᱟ, ᱟᱨᱦᱚᱸ ᱚᱠᱟ ᱠᱚᱨᱮ ᱠᱚ ᱧᱟᱢ ᱵᱚᱱᱟ, ᱯᱷᱟᱭᱨᱤᱝ ᱵᱚᱱᱟ ᱠᱚ᱾ ᱟᱫᱚ ᱢᱮᱛᱟ ᱠᱚ ᱠᱟᱱᱟ, ᱤᱱᱟᱹᱜ ᱜᱮ ᱱᱤᱛᱚᱜ ᱫᱚᱵᱚᱱ ᱯᱟᱱᱛᱮᱭᱟ, ᱟᱨᱦᱚᱸ ᱜᱟᱯᱟ ᱟᱸᱜᱟ ᱞᱮᱱ ᱜᱮ ᱟᱫᱚ ᱵᱚᱱ ᱯᱟᱱᱛᱮᱭᱟ᱾ ᱟᱫᱚ ᱚᱱᱟᱛᱮ ᱛᱮᱦᱮᱧ ᱫᱚ ᱥᱮᱛᱟᱜ ᱨᱮᱞᱮ ᱪᱟᱞᱟᱣᱮᱱᱟ, ᱴᱷᱤᱠ 8ᱴᱟ ᱦᱩᱭᱱᱟ, ᱧᱟᱢ ᱠᱮᱫᱮᱭᱟᱞᱮ᱾ ᱧᱟᱢ ᱠᱮᱫᱮ ᱠᱷᱟᱱ ᱚᱸᱰᱮ ᱫᱚ ᱡᱟᱦᱟᱸ ᱡᱟᱭᱜᱟ ᱨᱮ ᱫᱩᱲᱩᱵ ᱞᱮᱱ ᱛᱟᱦᱮᱸ ᱠᱟᱱᱟᱭ, ᱚᱸᱰᱮ ᱦᱚᱸ ᱯᱟᱞᱮ ᱪᱮᱥᱴᱟ ᱞᱮᱫ ᱜᱮᱭᱟᱭ ᱤᱭᱟᱹ ᱞᱟᱹᱜᱤᱫ ᱛᱮ, ᱚᱱᱟ ᱢᱟᱭᱟᱢ ᱠᱚ ᱮᱥᱮᱫ ᱵᱟᱲᱟ ᱠᱮᱜᱼᱟ᱾ ᱯᱟᱞᱮ ᱤᱧᱟᱹᱜ ᱥᱚᱱᱫᱮᱦ ᱛᱮᱧ ᱧᱮᱞ ᱧᱟᱢᱮᱜᱼᱟ, ᱢᱟᱭᱟᱢ ᱠᱚ ᱡᱮᱦᱮᱛᱩ ᱚᱸᱰᱮ ᱤᱭᱟᱹᱜ ᱠᱟᱱᱟ, ᱚᱸᱰᱮ ᱠᱷᱚᱱ ᱠᱚ ᱟᱨᱦᱚᱸ ᱤᱭᱟᱹᱭᱮᱱᱟ, ᱥᱟᱦᱟᱭᱮᱱᱟ, ᱚᱸᱰᱮ ᱠᱷᱚᱱ ᱫᱚ ᱟᱹᱰᱤ ᱥᱟᱺᱜᱤᱧ ᱟᱨᱦᱚᱸ ᱥᱟᱦᱟ ᱤᱫᱤᱭᱮᱱᱟ᱾ ᱚᱸᱰᱮ ᱫᱚ ᱯᱩᱨᱟᱹ ᱦᱟᱱᱛᱮ ᱱᱟᱛᱮ ᱯᱩᱨᱟᱹ ᱚᱱᱟ ᱫᱷᱤᱨᱤ ᱪᱤᱨᱤᱡ ᱨᱮ ᱤᱭᱟᱹᱭᱮᱱᱟᱭ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱤᱱᱟᱹ ᱫᱷᱟᱨᱟ ᱫᱷᱟᱹᱨᱤ ᱨᱮ ᱡᱟᱦᱟᱸ ᱛᱤᱱᱟᱹᱜ ᱥᱟᱱᱛᱟᱲ ᱟᱛᱳ ᱠᱚ ᱢᱮᱱᱟᱜ ᱟᱠᱟᱫᱟ, ᱡᱷᱚᱛᱚ ᱥᱟᱱᱛᱟᱲ ᱟᱛᱳ ᱨᱮᱱ ᱦᱚᱲ ᱜᱮ ᱢᱤᱫ ᱫᱷᱟᱣ ᱵᱟᱝ ᱢᱤᱫ ᱫᱷᱟᱣ ᱵᱤᱨ ᱜᱟᱡᱟᱲ ᱥᱮᱫ ᱠᱚ ᱪᱟᱞᱟᱜ ᱠᱟᱱ ᱜᱮᱭᱟ ᱥᱮ ᱚᱱᱟ ᱵᱩᱨᱩ ᱛᱮᱠᱚ ᱪᱟᱞᱟᱜ ᱠᱟᱱ ᱜᱮᱭᱟ᱾ ᱚᱠᱚᱭ ᱫᱚ ᱜᱟᱹᱭ ᱰᱟᱝᱨᱟ ᱟᱹᱛᱤᱧ, ᱚᱠᱚᱭ ᱫᱚ ᱠᱟᱰᱟ ᱵᱤᱛᱠᱤᱞ ᱟᱹᱛᱤᱧ, ᱚᱠᱚᱭ ᱫᱚ ᱢᱮᱨᱚᱢ ᱵᱷᱤᱰᱤ ᱟᱹᱛᱤᱧ, ᱟᱨ ᱚᱠᱚᱭ ᱫᱚ ᱫᱟᱹᱛᱟᱹᱱᱤ ᱯᱮᱴᱮᱡ, ᱚᱠᱚᱭ ᱫᱚ ᱥᱟᱠᱟᱢ ᱦᱮᱡ, ᱚᱠᱚᱭ ᱫᱚ ᱥᱟᱦᱟᱱ ᱥᱟᱠᱟᱢ ᱧᱟᱢ᱾ ᱢᱮᱱᱠᱷᱟᱱ ᱵᱤᱨ ᱵᱤᱵᱷᱟᱜᱽ ᱨᱮᱱ ᱦᱚᱲ ᱱᱤᱛ ᱫᱚ ᱚᱱᱟ ᱵᱤᱨ ᱥᱮᱫ ᱥᱟᱱᱛᱟᱲ ᱦᱚᱲ ᱵᱟᱝ ᱠᱚ ᱪᱟᱞᱟᱣ ᱦᱚᱪᱚ ᱟᱠᱚ ᱠᱟᱱᱟ ᱥᱮ ᱟᱹᱫᱤᱵᱟᱹᱥᱤ ᱜᱟᱛᱟᱠ ᱨᱮᱱ ᱦᱚᱲ ᱵᱟᱝ ᱠᱚ ᱪᱟᱞᱟᱣ ᱦᱚᱪᱚ ᱟᱠᱚ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱴᱚᱴᱷᱟ ᱨᱮᱫᱚ ᱱᱤᱛ ᱫᱚ ᱵᱟᱝ, ᱥᱮᱫᱟᱭ ᱠᱷᱚᱱ ᱜᱮ ᱦᱚᱲ ᱫᱚ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱦᱚᱲ ᱫᱚ ᱵᱤᱨ ᱜᱟᱡᱟᱲ ᱨᱮᱭᱟᱜ ᱥᱟᱦᱟᱱ ᱥᱟᱠᱟᱢ ᱧᱟᱢ ᱠᱟᱛᱮᱫ ᱥᱮ ᱵᱩᱨᱩ ᱨᱮᱭᱟᱜ ᱥᱟᱠᱟᱢ ᱠᱚ ᱦᱮᱡ ᱟᱹᱜᱩ ᱠᱟᱛᱮᱫ ᱵᱮᱯᱟᱨᱤᱭᱟᱹ ᱠᱚ ᱟᱨ ᱤᱱᱟᱹ ᱛᱮᱜᱮ ᱠᱚ ᱟᱹᱥᱩᱞᱚᱜ ᱠᱟᱱ ᱛᱟᱦᱮᱸᱫ᱾ ᱢᱮᱱᱠᱷᱟᱱ ᱵᱤᱨ ᱵᱤᱵᱷᱟᱜᱽ ᱨᱮᱱ ᱦᱚᱲ ᱱᱤᱛ ᱚᱱᱟ ᱵᱩᱨᱩ ᱛᱮ ᱵᱟᱝ ᱠᱚ ᱪᱟᱞᱟᱣ ᱦᱚᱪᱚ ᱟᱠᱚ ᱠᱟᱱᱛᱮ ᱥᱟᱱᱛᱟᱲ ᱦᱚᱲ ᱥᱮ ᱟᱹᱫᱤᱵᱟᱹᱥᱤ ᱦᱚᱲ ᱠᱚᱫᱚ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ᱾ ᱟᱨ ᱩᱱᱤᱭᱟᱜ ᱰᱮᱰ ᱵᱚᱰᱤ ᱛᱮᱦᱮᱧ ᱚᱠᱟ ᱥᱮᱫ ᱛᱮ ᱩᱠᱩ ᱪᱩᱠᱩ ᱠᱟᱛᱮ ᱠᱚ ᱟᱹᱜᱩᱭᱮᱫᱼᱟ, ᱚᱱᱟ ᱠᱷᱟᱹᱛᱤᱨ ᱱᱚᱰᱮ ᱫᱚ ᱟᱞᱮ ᱞᱮ ᱫᱩᱲᱩᱵ ᱮᱥᱮᱫ ᱟᱠᱟᱫᱼᱟ᱾ ᱛᱚ ᱴᱟᱭᱤᱢ ᱦᱚᱞᱟ 4ᱴᱟ ᱜᱟᱱ ᱥᱚᱢᱚᱭ, ᱱᱤᱛᱚᱜ ᱯᱟᱞᱮ ᱢᱤᱱᱤᱢᱟᱢ 2:30ᱴᱟ 2ᱴᱟ ᱵᱷᱤᱛᱨᱤ ᱦᱩᱭᱩᱜ ᱠᱟᱱᱟ᱾ ᱛᱚ 2ᱴᱟ 20 ᱦᱩᱭ ᱟᱠᱟᱱᱟ ᱱᱤᱛᱚᱜ᱾ ᱟᱫᱚ ᱚᱱᱟ ᱰᱮᱰ ᱵᱚᱰᱤ ᱟᱹᱣᱨᱤ ᱠᱚ ᱥᱮᱴᱮᱨ ᱵᱷᱳᱨ ᱱᱚᱰᱮ ᱫᱚ ᱱᱟᱦᱟᱜ ᱟᱞᱮ ᱞᱮ, ᱟᱞᱮᱭᱟᱜ ᱱᱮᱭᱟᱭ ᱟᱨ ᱫᱟᱹᱵᱤ ᱫᱚ ᱱᱚᱣᱟ ᱠᱟᱱᱟ ᱡᱮ ᱵᱤᱨ ᱵᱩᱨᱩ ᱨᱮ ᱟᱞᱮ ᱢᱟ ᱡᱚᱛᱚᱣᱟᱜ ᱟᱥᱟ ᱟᱨ ᱢᱮᱱᱟᱜ ᱛᱟᱞᱮᱭᱟ ᱡᱮ ᱚᱱᱟ ᱚᱱᱠᱟ ᱚᱱᱩᱥᱟᱨ ᱟᱞᱮ ᱱᱚᱰᱮ ᱡᱩᱫᱤ ᱵᱩᱨᱩ ᱵᱟᱞᱮ ᱪᱟᱞᱟᱜᱼᱟ, ᱢᱤᱫᱴᱟᱝ ᱥᱟᱠᱟᱢ ᱦᱚᱸᱞᱮ ᱟᱹᱜᱩᱭ ᱜᱮᱭᱟ, ᱢᱤᱫᱴᱟᱝ ᱫᱟᱹᱛᱟᱹᱱᱤ ᱦᱚᱸᱞᱮ ᱟᱹᱜᱩᱭ ᱜᱮᱭᱟ᱾ ᱵᱩᱨᱩ ᱨᱮᱱᱟᱝ ᱠᱚᱲ ᱯᱟᱠᱚᱲ ᱡᱤᱱᱤᱥ ᱵᱟᱝᱠᱷᱟᱱ ᱫᱟᱨᱮ ᱱᱟᱹᱲᱤ ᱟᱹᱜᱩ ᱠᱟᱛᱮ ᱚᱱᱟ ᱦᱚᱸ ᱠᱟᱛᱮ ᱟᱞᱮ ᱞᱮ ᱪᱚᱲᱟᱜ ᱠᱟᱱᱟᱞᱮ᱾ ᱛᱚ ᱚᱱᱟ ᱚᱱᱩᱥᱟᱨ ᱛᱮ ᱡᱩᱫᱤ ᱱᱩᱠᱩ ᱱᱮᱭᱟᱭ ᱵᱟᱠᱚ ᱮᱢᱟ ᱞᱮᱭᱟ, ᱮᱱᱠᱷᱟᱱ ᱫᱚ ᱱᱚᱣᱟ ᱡᱟᱭᱜᱟ ᱟᱞᱮ ᱵᱟᱞᱮ ᱠᱷᱟᱹᱞᱤᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱪᱮᱫᱟᱜ ᱥᱚᱨᱠᱟᱨ ᱥᱟᱱᱛᱟᱲ ᱦᱚᱲ ᱥᱮ ᱟᱹᱫᱤᱵᱟᱹᱥᱤ ᱦᱚᱲ ᱛᱩᱞᱩᱡ ᱱᱚᱝᱠᱟ ᱵᱮᱵᱟᱹᱲᱤᱡ ᱮ ᱠᱟᱹᱢᱤᱭᱮᱫ ᱠᱟᱱᱟ᱾ ᱚᱱᱟ ᱠᱷᱟᱹᱛᱤᱨ ᱱᱤᱛ ᱫᱚ ᱤᱱᱟᱹ ᱫᱷᱟᱨᱮ ᱫᱷᱟᱹᱨᱤ ᱨᱮᱱ ᱥᱟᱱᱟᱢ ᱟᱛᱳ ᱴᱚᱞᱟ ᱨᱮᱱ ᱦᱚᱲ ᱨᱟᱹᱜᱤ ᱥᱮ ᱟᱹᱲᱤᱥ ᱠᱚ ᱥᱚᱫᱚᱨᱮᱫ ᱠᱟᱱᱟ᱾ ᱵᱤᱨ ᱵᱤᱵᱷᱟᱜᱽ ᱨᱮᱱ ᱦᱚᱲ ᱵᱮᱠᱟᱦᱟ ᱠᱟᱹᱦᱤ ᱛᱮ ᱢᱤᱫ ᱡᱩᱣᱟᱹᱱ ᱠᱚᱲᱟ ᱠᱚ ᱜᱚᱡ ᱠᱮᱫᱮᱭᱟ᱾ ᱩᱱᱤ ᱨᱮᱱ ᱜᱤᱫᱟᱹᱨ ᱯᱤᱫᱟᱹᱨ ᱢᱮᱱᱟᱜ ᱠᱚ ᱛᱟᱭᱟ, ᱚᱲᱟᱜ ᱦᱚᱲ ᱢᱮᱱᱟᱭ ᱛᱟᱭᱟ, ᱢᱮᱱᱠᱷᱟᱱ ᱩᱱᱠᱩ ᱫᱚ ᱥᱟᱱᱟᱢ ᱠᱚ ᱴᱩᱣᱟᱹᱨ ᱮᱱᱟ᱾ ᱚᱱᱟ ᱠᱷᱟᱹᱛᱤᱨ ᱱᱤᱛ ᱫᱚ ᱟᱛᱳ ᱴᱚᱞᱟ ᱨᱮᱱ ᱦᱚᱲ ᱰᱟᱦᱟᱨ ᱡᱟᱸᱜᱮ ᱫᱟᱨᱟᱢ ᱠᱟᱛᱮ ᱨᱟᱹᱜᱤ ᱠᱚ ᱥᱚᱫᱚᱨᱮᱫ ᱠᱟᱱᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾